ᱡᱷᱟᱲᱠᱷᱚᱸᱰ ᱯᱚᱱᱚᱛ ᱜᱤᱨᱤᱰᱤ ᱨᱮ ᱢᱮᱱᱟᱜ ᱯᱟᱨᱚᱥᱱᱟᱛᱷ ᱵᱩᱨᱩ ᱵᱟᱝ ᱢᱟᱨᱟᱝ ᱵᱩᱨᱩ ᱡᱚᱭᱱᱚ ᱫᱷᱚᱨᱢᱚ ᱠᱚᱠᱚ ᱠᱚᱵᱽᱡᱟ ᱟᱠᱟᱫᱼᱟ᱾ ᱚᱱᱟ ᱫᱩᱜ ᱫᱚᱦᱚᱭ ᱞᱟᱹᱜᱤᱫ ᱛᱮ ᱦᱤᱡᱩᱜ ᱠᱟᱱ 10 ᱡᱟᱱᱩᱣᱟᱨᱤ 2023 ᱢᱚᱝᱜᱚᱞᱵᱟᱨ ᱵᱟᱹᱥᱭᱟᱹᱢ 11 ᱴᱟᱲᱟᱝ ᱚᱠᱛᱚ ᱢᱚᱫᱷᱩᱵᱚᱱ ᱯᱷᱩᱴᱵᱚᱞ ᱢᱟᱴᱷ ᱛᱮ ᱥᱟᱱᱟᱢ ᱠᱚᱵᱚᱱ ᱥᱮᱴᱮᱨᱚᱜ ᱢᱟ᱾ ᱠᱷᱚᱵᱚᱨ ᱫᱚ ᱱᱚᱝᱠᱟ ᱠᱟᱱᱟ ᱡᱮ ᱠᱤᱪᱷᱤ ᱥᱮᱨᱢᱟ ᱢᱟᱲᱟᱝ ᱨᱮ ᱡᱚᱭᱱᱚ ᱫᱷᱚᱨᱢᱚ ᱨᱤᱱ ᱦᱚᱲ ᱠᱚ ᱢᱟᱨᱟᱝ ᱵᱩᱨᱩᱣᱟᱜ ᱫᱟᱲᱮ, ᱢᱟᱱ, ᱢᱚᱦᱚᱛ ᱟᱨ ᱥᱨᱤᱥᱴᱤ ᱪᱟᱪᱞᱟᱣ ᱜᱩᱱ ᱠᱚ ᱵᱟᱲᱟᱭ ᱠᱮᱫ ᱛᱮ ᱫᱮᱥ ᱫᱤᱥᱚᱢ ᱠᱷᱚᱱ ᱯᱩᱱᱭᱟᱹ ᱧᱟᱢ ᱞᱟᱹᱜᱤᱫ ᱢᱟᱨᱟᱝ ᱵᱩᱨᱩ ᱨᱮ ᱦᱮᱡ ᱠᱟᱛᱮ ᱠᱚ ᱛᱟᱦᱮᱸ ᱤᱫᱤᱭᱮᱱᱟ᱾ ᱫᱤᱱ ᱫᱤᱱ ᱛᱮ ᱱᱩᱠᱩ ᱡᱚᱭᱱᱚ ᱫᱷᱚᱨᱢᱚ ᱨᱤᱱ ᱦᱚᱲ ᱫᱚ ᱱᱚᱣᱟ ᱵᱩᱨᱩ ᱞᱟᱛᱟᱨ ᱠᱚᱨᱮ ᱚᱲᱟᱜ ᱠᱟᱛᱮ ᱠᱚ ᱛᱟᱦᱮᱸᱭᱮᱱᱟ᱾ ᱱᱤᱛ ᱫᱷᱟᱹᱵᱤᱡ ᱟᱹᱫᱤᱵᱟᱹᱥᱤ ᱥᱟᱱᱛᱟᱲ ᱠᱚᱦᱚᱸ ᱟᱯᱟᱱ ᱟᱹᱯᱤᱱᱟᱜ ᱨᱟᱭᱨᱤᱛ ᱢᱟᱱᱟᱣ ᱠᱟᱛᱮ ᱢᱮᱱᱟᱜ ᱵᱚᱱᱟ᱾ ᱠᱤᱪᱷᱤ ᱫᱤᱱ ᱢᱟᱲᱟᱝ ᱠᱷᱚᱱ ᱡᱚᱭᱱᱚ ᱫᱷᱚᱨᱢᱚ ᱨᱤᱱ ᱦᱚᱲ ᱫᱚ ᱢᱟᱨᱟᱝ ᱵᱩᱨᱩ ᱟᱠᱚᱣᱟᱜ ᱟᱹᱨᱤᱪᱟᱹᱞᱤ ᱞᱮᱠᱟᱛᱮ ᱪᱟᱪᱞᱟᱣ ᱞᱟᱹᱜᱤᱫ ᱠᱚ ᱩᱭᱦᱟᱹᱨ ᱠᱮᱫ ᱛᱮ ᱨᱟᱡᱽᱡᱚ ᱟᱨ ᱠᱮᱱᱫᱨᱚ ᱥᱚᱨᱠᱟᱨ ᱴᱷᱮᱱ ᱥᱟᱱᱟᱢ ᱢᱟᱨᱟᱝ ᱵᱩᱨᱩ ᱫᱚ ᱟᱠᱚᱣᱟᱜ ᱠᱟᱱᱟ ᱥᱮ ᱟᱠᱚᱣᱟᱜ ᱧᱩᱛᱩᱢ ᱨᱮ ᱪᱷᱟᱹᱴᱭᱟᱹᱨ ᱦᱩᱭᱩᱜ ᱢᱟ ᱢᱮᱱᱛᱮ ᱫᱟᱹᱵᱤ ᱠᱚ ᱥᱚᱫᱚᱨ ᱞᱮᱫᱼᱟ᱾ ᱟᱵᱚᱨᱤᱱ ᱦᱚᱲ ᱠᱚᱦᱚᱸ ᱱᱚᱣᱟ ᱠᱟᱛᱷᱟ ᱵᱟᱲᱟᱭ ᱠᱟᱛᱮ ᱟᱹᱰᱤ ᱫᱮᱠᱷᱟ ᱡᱤᱞᱟ ᱯᱨᱚᱥᱟᱥᱚᱱ, ᱨᱟᱡᱽᱡᱚ ᱟᱨ ᱠᱮᱱᱫᱨᱚ ᱥᱚᱨᱠᱟᱨ ᱴᱷᱮᱱ ᱦᱚᱸ ᱟᱵᱚᱣᱟᱜ ᱠᱟᱱᱟ ᱢᱮᱱᱛᱮ ᱫᱟᱹᱵᱤ ᱠᱚ ᱫᱚᱦᱚ ᱟᱠᱟᱫᱼᱟ᱾ ᱤᱠᱷᱟᱹᱱ ᱱᱚᱜᱼᱚᱭ ᱱᱤᱭᱟᱹ ᱵᱟᱨᱥᱤᱧ ᱜᱟᱱ ᱫᱚ ᱟᱹᱫᱤᱵᱟᱹᱥᱤ ᱥᱟᱱᱛᱟᱲ ᱟᱨ ᱡᱚᱭᱱᱚ ᱫᱷᱚᱨᱢᱚ ᱛᱟᱞᱟᱨᱮ ᱱᱮᱭᱟᱣ ᱠᱷᱟᱹᱯᱟᱹᱨᱤᱭᱟᱹᱣ ᱥᱟᱶᱛᱮ ᱫᱟᱞ ᱫᱟᱯᱟᱞ ᱠᱚ ᱦᱩᱭᱮᱱᱟ᱾ ᱥᱚᱨᱠᱟᱨ ᱫᱚ ᱟᱵᱚ ᱥᱟᱱᱛᱟᱲ ᱥᱚᱢᱟᱡᱽ ᱨᱮᱱᱟᱜ ᱠᱟᱛᱷᱟ ᱫᱚ ᱵᱟᱭ ᱵᱟᱛᱟᱣ ᱞᱮᱫ ᱛᱮ ᱮᱠᱛᱚᱨᱯᱷᱟ ᱠᱟᱨᱡᱚᱠᱟᱨᱤ ᱠᱮᱜᱼᱟᱭ ᱡᱚᱭᱱᱚ ᱫᱷᱚᱨᱢᱚ ᱨᱮᱱᱟᱜ ᱟᱹᱨᱤᱪᱟᱹᱞᱤ ᱞᱮᱠᱟᱛᱮ ᱵᱚᱸᱜᱟ ᱵᱩᱨᱩ, ᱡᱚᱢ ᱧᱩ, ᱫᱟᱬᱟᱱ, ᱡᱤᱭᱚᱱ ᱠᱷᱟᱸᱰᱟᱣ, ᱛᱟᱦᱮᱱ ᱮᱢᱟᱱ ᱨᱮᱭᱟᱜ ᱯᱷᱟᱹᱭᱥᱟᱞᱟᱭ ᱮᱢ ᱠᱮᱜᱼᱟ ᱡᱚᱭᱱᱚ ᱫᱷᱚᱨᱚᱢ ᱥᱟᱯᱚᱴ ᱨᱮ᱾ ᱡᱩᱫᱤ ᱱᱚᱝᱠᱟ ᱦᱩᱭᱩᱜᱼᱟ, ᱮᱱᱠᱷᱟᱱ ᱡᱩᱜᱽ ᱡᱩᱜᱽ ᱠᱷᱚᱱ ᱢᱮᱱᱟᱜ ᱟᱵᱚᱣᱟᱜ ᱵᱚᱸᱜᱟ ᱵᱩᱨᱩ, ᱯᱟᱨᱟᱵᱽ ᱯᱩᱱᱟᱹᱭ, ᱟᱹᱨᱤᱪᱟᱹᱞᱤ ᱪᱤᱠᱟᱹᱛᱮ ᱵᱟᱧᱪᱟᱣ ᱛᱟᱦᱮᱱᱟ? ᱟᱵᱚᱣᱟᱜ ᱥᱚᱢᱟᱡᱽ ᱦᱚᱸ ᱟᱫ ᱤᱫᱤᱜᱼᱟ᱾ ᱚᱱᱟᱛᱮ ᱢᱩᱦᱤᱢ ᱨᱮ ᱢᱮᱱᱟᱭ ᱢᱟᱨᱟᱝ ᱵᱩᱨᱩ, ᱫᱮᱞᱟ ᱵᱚ ᱵᱟᱧᱪᱟᱣᱮᱭᱟ᱾ ᱦᱤᱡᱩᱜ ᱠᱟᱱ 10 ᱡᱟᱱᱩᱣᱟᱨᱤ 2023 ᱢᱚᱝᱜᱚᱞᱵᱟᱨ ᱦᱤᱞᱚᱜ ᱜᱤᱨᱤᱰᱤᱦᱤ ᱡᱤᱞᱟ ᱨᱮᱭᱟᱜ ᱢᱚᱫᱷᱩᱵᱚᱱ ᱯᱷᱩᱴᱵᱚᱞ ᱢᱟᱴᱷ ᱨᱮ ᱥᱮᱴᱮᱨ ᱵᱚᱱ ᱛᱟᱦᱮᱱ ᱢᱟ᱾ ᱥᱟᱱᱟᱢ ᱠᱚᱜᱮ ᱨᱤᱞᱟᱹᱢᱟᱞᱟ ᱴᱤᱵᱷᱤ ᱯᱟᱦᱴᱟ ᱠᱷᱚᱱ ᱢᱟ ᱛᱚᱵᱮ ᱢᱩᱪᱟᱹᱫ ᱡᱚᱦᱟᱨ᱾